ᱦᱮᱞᱳ ᱯᱷᱨᱮᱱᱰ, ᱡᱚᱦᱟᱨ ᱜᱮ᱾ ᱤᱧ ᱚᱥᱳᱠ, ᱟᱯᱮ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱡᱟᱦᱟᱸ ᱜᱮ ᱟᱯᱮ ᱤᱧᱟᱹᱜ ᱧᱮᱞ ᱟᱠᱟᱫ ᱟᱯᱮ ᱡᱮ ᱟᱞᱵᱚᱢ ᱟᱯᱰᱮᱴ ᱵᱷᱤᱰᱤᱭᱳ, ᱛᱚ ᱡᱟᱦᱟᱸ ᱜᱮ ᱟᱹᱞᱤᱧ ᱟᱞᱵᱚᱢ ᱟᱯᱰᱮᱴ ᱵᱷᱤᱰᱤᱭᱳ ᱞᱤᱧ ᱞᱟᱹᱭ ᱟᱠᱟᱫ ᱯᱮᱭᱟ, ᱛᱚ ᱚᱱᱟ ᱠᱷᱚᱱᱟᱜ ᱱᱚᱣᱟ ᱟᱹᱰᱤ ᱵᱷᱤᱱᱟᱹ ᱜᱮᱭᱟ ᱱᱚᱣᱟ ᱟᱞᱵᱚᱢ᱾ ᱛᱚ ᱱᱚᱣᱟ ᱟᱞᱵᱚᱢ ᱟᱯᱮ ᱚᱠᱟ ᱨᱮᱯᱮ ᱧᱟᱢᱟ, ᱛᱚ ᱚᱠᱚᱭ ᱠᱚᱠᱚ ᱵᱮᱱᱟᱣ ᱟᱠᱟᱫᱼᱟ ᱱᱚᱣᱟ ᱟᱞᱵᱚᱢ, ᱚᱱᱟ ᱤᱫᱤ ᱠᱟᱛᱮ ᱟᱯᱮ ᱴᱷᱮᱱ ᱞᱤᱧ ᱞᱟᱹᱭᱟ᱾ ᱛᱚ ᱱᱚᱣᱟ ᱟᱞᱵᱚᱢ ᱦᱩᱭᱩᱜ ᱠᱟᱱᱟ ᱮᱞ ᱞᱚᱞᱤᱛᱟ, ᱛᱚ ᱥᱮᱨᱮᱧ ᱧᱩᱛᱩᱢ᱾ ᱛᱚ ᱱᱚᱣᱟ ᱚᱱᱠᱟ ᱱᱚᱣᱟ ᱵᱮᱱᱟᱣ ᱠᱟᱱᱟ ᱥᱮ ᱯᱩᱨᱟᱹ ᱵᱷᱤᱱᱟᱹ ᱛᱟᱹᱨᱤᱠᱟᱛᱮ ᱱᱚᱣᱟ ᱵᱮᱱᱟᱣ ᱠᱟᱱᱟ, ᱯᱩᱨᱟᱹ ᱱᱟᱣᱟ ᱡᱮᱱᱟᱨᱮᱥᱚᱱ ᱠᱚ ᱞᱟᱹᱜᱤᱫ ᱱᱚᱣᱟ ᱵᱮᱱᱟᱣ ᱠᱟᱱᱟ ᱱᱚᱣᱟ ᱟᱞᱵᱚᱢ᱾ ᱛᱚ ᱱᱚᱣᱟ ᱟᱞᱵᱚᱢ ᱡᱟᱦᱟᱸᱭ ᱜᱮ ᱧᱮᱞ ᱟᱠᱟᱫᱼᱟᱭ, ᱛᱚ ᱩᱱᱤ ᱢᱟᱱᱮ ᱵᱮᱥ ᱮ ᱵᱩᱡᱷᱟᱹᱣ ᱠᱟᱜᱼᱟ᱾ ᱛᱚ ᱚᱱᱟ ᱟᱞᱵᱚᱢ ᱚᱠᱚᱭ ᱠᱚᱠᱚ ᱵᱮᱱᱟᱣ ᱠᱟᱜᱼᱟ, ᱚᱱᱟ ᱞᱟᱹᱭ ᱟᱵᱚᱱᱟ ᱱᱚᱣᱟ ᱵᱷᱤᱰᱤᱭᱳ ᱨᱮ᱾ ᱛᱚ ᱥᱟᱯᱲᱟᱣ ᱠᱟᱜ ᱠᱤᱱ, ᱛᱚ ᱥᱟᱱᱛᱟᱲᱤ ᱵᱷᱤᱰᱤᱭᱳ ᱴᱤᱵᱷᱤ ᱪᱮᱱᱮᱞ ᱨᱮ ᱟᱯᱮ ᱱᱚᱣᱟ ᱧᱟᱢᱟᱯᱮ ᱮ ᱞᱚᱞᱤᱛᱟ᱾ ᱛᱚ ᱱᱚᱣᱟ ᱮ ᱞᱚᱞᱤᱛᱟ ᱟᱹᱰᱤ ᱱᱟᱯᱟᱭ ᱵᱷᱤᱰᱤᱭᱳ ᱠᱟᱱᱟ᱾ ᱚᱠᱚᱭ ᱠᱚᱠᱚ ᱵᱮᱱᱟᱣ ᱠᱟᱜ ᱚᱱᱟ ᱤᱫᱤ ᱠᱟᱛᱮᱧ ᱞᱟᱹᱭ ᱟᱵᱚᱱᱟ᱾ ᱟᱨᱴᱤᱥᱴ ᱠᱤᱱ ᱛᱟᱦᱮᱸ ᱠᱟᱱᱟ ᱥᱮ ᱥᱤᱵᱫᱷᱚᱱ ᱢᱩᱨᱢᱩ ᱟᱨ ᱵᱤᱱᱫᱩ᱾ ᱥᱮᱨᱮᱧ ᱟᱠᱟᱫ ᱠᱤᱱ ᱴᱚᱢ ᱥᱚᱨᱮᱱ ᱛᱟᱹᱠᱤᱱ, ᱯᱨᱚᱰᱭᱩᱥ ᱠᱤᱱ ᱮᱢ ᱟᱠᱟᱫ ᱥᱤᱵᱫᱷᱚᱱ ᱢᱩᱨᱢᱩ ᱛᱟᱹᱠᱤᱱ, ᱰᱤᱨᱮᱠᱴᱚᱨ ᱠᱤᱱ ᱮᱢ ᱟᱠᱟᱫ ᱴᱚᱢ ᱥᱚᱨᱮᱱ ᱛᱟᱹᱠᱤᱱ, ᱢᱤᱣᱡᱤᱠ ᱠᱤᱱ ᱮᱢ ᱟᱠᱟᱫ ᱯᱚᱨᱤᱛᱳᱥ ᱢᱩᱨᱢᱩ, ᱠᱳᱨᱤᱭᱳᱜᱨᱟᱯᱷᱤ ᱠᱤᱱ ᱮᱢ ᱟᱠᱟᱫ ᱴᱚᱢ ᱥᱚᱨᱮᱱ ᱛᱟᱹᱠᱤᱱ, ᱢᱮᱠᱚᱯ ᱠᱤᱱ ᱮᱢ ᱟᱠᱟᱫ ᱴᱚᱢ ᱥᱚᱨᱮᱱ ᱛᱟᱹᱠᱤᱱ᱾ ᱛᱚ ᱱᱚᱣᱟ ᱥᱮᱨᱮᱧ ᱦᱩᱭᱩᱜ ᱠᱟᱱᱟ ᱮ ᱞᱚᱞᱤᱛᱟ᱾ ᱛᱚ ᱱᱚᱣᱟ ᱮ ᱞᱚᱞᱤᱛᱟ ᱥᱮᱨᱮᱧ ᱟᱯᱮ ᱯᱮ ᱧᱮᱞ ᱠᱷᱟᱱ ᱫᱚ ᱟᱯᱮ ᱯᱮ ᱵᱟᱲᱟᱭ ᱫᱟᱲᱮᱭᱟᱜᱼᱟ ᱡᱮ ᱱᱚᱣᱟ ᱟᱞᱵᱚᱢ ᱛᱤᱱᱟᱹᱜ ᱵᱷᱤᱱᱟᱹ ᱯᱨᱚᱠᱟᱨ ᱵᱮᱱᱟᱣ ᱠᱟᱱᱟ ᱡᱮ ᱱᱟᱣᱟ ᱡᱮᱱᱟᱨᱮᱥᱚᱱ ᱠᱚ ᱞᱟᱹᱜᱤᱫ᱾ ᱛᱚ ᱫᱮᱞᱟ ᱵᱚ ᱟᱯᱮ ᱢᱟᱲᱟᱝ ᱥᱮᱫ ᱵᱷᱤᱰᱤᱭᱳ ᱧᱮᱞ ᱯᱮ, ᱟᱹᱞᱤᱧ ᱴᱨᱮᱞᱟᱨ ᱟᱯᱮ ᱴᱷᱮᱱ ᱞᱤᱧ ᱞᱟᱹᱭ ᱫᱮᱠᱷᱟᱣᱟ ᱱᱚᱣᱟ ᱵᱷᱤᱰᱤᱭᱳ ᱨᱮ᱾ ᱱᱚᱣᱟ ᱵᱷᱤᱰᱤᱭᱳ ᱨᱮ ᱟᱯᱮ ᱴᱨᱮᱞᱟᱨ ᱯᱮ ᱧᱟᱢᱟ᱾ ᱱᱚᱣᱟ ᱴᱨᱮᱞᱟᱨ ᱧᱮᱞ ᱠᱟᱛᱮ ᱟᱯᱮ ᱪᱮᱫ ᱞᱮᱠᱟ ᱯᱮ ᱵᱩᱡᱷᱟᱹᱣᱮᱫᱼᱟ, ᱠᱚᱢᱮᱱᱴ ᱵᱚᱠᱥ ᱨᱮ ᱠᱚᱢᱮᱱᱴ ᱞᱤᱧ ᱯᱮ᱾ ᱮᱸᱰᱮ ᱠᱷᱚᱱ ᱛᱮ ᱟᱯᱮ ᱵᱷᱤᱰᱤᱭᱳ ᱞᱟᱭᱤᱠ ᱯᱮ, ᱟᱨ ᱚᱠᱚᱭ ᱠᱚ ᱟᱹᱞᱤᱧᱟᱜ ᱪᱮᱱᱮᱞ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱟ ᱟᱨ ᱤᱱᱟᱹ ᱛᱟᱭᱚᱢ ᱱᱳᱴᱤᱯᱷᱤᱠᱮᱥᱚᱱ ᱦᱤᱡᱩᱜ ᱢᱟ᱾ ᱢᱟ ᱛᱚᱵᱮ ᱯᱷᱨᱮᱱᱰ, ᱡᱚᱦᱟᱨ ᱜᱮ᱾ ᱢᱟᱲᱟᱝ ᱥᱮᱫ ᱧᱮᱞ ᱯᱮ ᱵᱷᱤᱰᱤᱭᱳ ᱮ ᱞᱚᱞᱤᱛᱟ ᱴᱨᱮᱞᱟᱨ᱾ ᱱᱚᱝᱠᱟ ᱪᱮᱫᱟᱜ? ᱞᱚᱞᱤᱛᱟ ᱫᱩᱞᱟᱹᱲ ᱠᱟᱫᱮ, ᱟᱢ ᱵᱮᱜᱚᱨ ᱡᱤᱣᱮ ᱛᱟᱦᱮᱸ ᱢᱩᱥᱠᱤᱞ ᱠᱟᱛᱮ᱾ ᱢᱚᱱ ᱨᱮ ᱢᱮᱱᱟᱢ ᱦᱟᱹᱨᱤ, ᱡᱤᱣᱤ ᱨᱮ ᱢᱮᱱᱟᱢ, ᱚᱱᱛᱚᱨ ᱛᱟᱞᱟ ᱨᱮ ᱪᱷᱟᱯᱟ ᱟᱢ ᱜᱮ ᱢᱮᱱᱟᱢ᱾ ᱮ ᱞᱚᱞᱤᱛᱟ, ᱟᱢ ᱩᱭᱦᱟᱹᱨ ᱛᱮ ᱥᱟᱨᱟ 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 ᱧᱤᱫᱟᱹ ᱵᱟᱹᱧ ᱡᱟᱹᱯᱤᱫᱟ᱾ ᱮ ᱞᱚᱞᱤᱛᱟ, ᱟᱢ ᱩᱭᱦᱟᱹᱨ ᱛᱮ ᱥᱟᱨᱟ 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 ᱧᱤᱫᱟᱹ ᱵᱟᱹᱧ ᱡᱟᱹᱯᱤᱫᱟ᱾ ᱥᱟᱨᱟ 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 ᱧᱤᱫᱟᱹ ᱵᱟᱹᱧ ᱡᱟᱹᱯᱤᱫᱟ᱾